ᱥᱟᱱᱟᱢ ᱠᱚ ᱡᱚᱦᱟᱨ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱦᱤᱱᱫᱤ ᱢᱟᱛᱨᱟ ᱟᱨ ᱥᱟᱱᱛᱟᱞᱤ ᱢᱟᱛᱨᱟ ᱨᱮᱭᱟᱜ ᱜᱮᱭᱟᱱ, ᱯᱩᱨᱟᱹ ᱜᱮᱭᱟᱱ ᱠᱚ, ᱟᱨ ᱚᱱᱟ ᱥᱟᱞᱟᱜ ᱥᱟᱞᱟᱜ ᱛᱮ ᱦᱤᱱᱫᱤ ᱢᱟᱛᱨᱟ ᱚᱠᱟ ᱵᱚ ᱢᱮᱛᱟᱜᱼᱟ ᱟᱨ ᱥᱟᱱᱛᱟᱞᱤ ᱢᱟᱛᱨᱟ ᱚᱠᱟ ᱵᱚ ᱢᱮᱛᱟᱜᱼᱟ, ᱟᱨ ᱛᱮᱥᱟᱨ ᱫᱚ ᱦᱤᱱᱫᱤ ᱢᱟᱛᱨᱟ ᱟᱨ ᱥᱟᱱᱛᱟᱞᱤ ᱢᱟᱛᱨᱟ ᱨᱮᱭᱟᱜ ᱯᱷᱟᱨᱟᱠ, ᱢᱟᱱᱮ ᱯᱟᱨᱛᱷᱚᱠᱠᱚ, ᱰᱤᱯᱷᱟᱨᱮᱱᱥ ᱠᱚᱵᱚᱱ ᱵᱟᱰᱟᱭᱟ ᱛᱮᱦᱮᱧᱟᱜ ᱵᱷᱤᱰᱤᱭᱳ ᱨᱮ᱾ ᱢᱟ ᱛᱟᱦᱚᱞᱮ ᱠᱞᱟᱥ ᱵᱚᱱ ᱮᱛᱚᱦᱚᱵ ᱠᱟᱜ ᱞᱮᱜᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱠᱞᱟᱥ ᱨᱮ ᱡᱚᱲᱟᱣ ᱜᱮ ᱛᱟᱦᱮᱱ ᱯᱮ᱾ ᱢᱟ ᱠᱞᱟᱥ ᱵᱚᱱ ᱮᱛᱚᱦᱚᱵ ᱞᱮᱜᱮ᱾ ᱢᱤᱫ ᱵᱟᱨ ᱠᱟᱛᱷᱟ ᱡᱮ ᱦᱤᱱᱫᱤ ᱵᱷᱟᱥᱟ ᱟᱨ ᱥᱟᱱᱛᱟᱞᱤ ᱵᱷᱟᱥᱟ ᱵᱟᱨᱭᱟ ᱵᱷᱟᱥᱟ ᱠᱟᱱᱟ, ᱢᱮᱱᱠᱷᱟᱱ ᱱᱚᱣᱟ ᱠᱤᱱ ᱵᱟᱨᱭᱟ ᱵᱷᱟᱥᱟ ᱨᱮᱭᱟᱜ ᱞᱤᱯᱤ ᱫᱚ ᱵᱷᱮᱜᱟᱨ ᱵᱷᱮᱜᱟᱨ ᱜᱮᱭᱟ᱾ ᱦᱤᱱᱫᱤ ᱵᱷᱟᱥᱟ ᱨᱮᱭᱟᱜ ᱞᱤᱯᱤ ᱫᱚ ᱟᱵᱩᱜᱤᱫᱟ ᱞᱤᱯᱤ ᱠᱟᱱᱟ ᱟᱨ ᱥᱟᱱᱛᱟᱞᱤ ᱵᱷᱟᱥᱟ ᱨᱮᱭᱟᱜ ᱞᱤᱯᱤ ᱫᱚ ᱚᱞᱪᱤᱠᱤ ᱞᱤᱯᱤ ᱠᱟᱱᱟ᱾ ᱢᱮᱱᱠᱷᱟᱱ ᱦᱤᱱᱫᱤ ᱵᱷᱟᱥᱟ ᱥᱮ ᱦᱤᱱᱫᱤ ᱫᱮᱵᱽᱱᱟᱜᱚᱨᱤ ᱵᱷᱟᱥᱟ ᱛᱮ ᱨᱮᱭᱟᱜ ᱞᱤᱯᱤ ᱛᱮ ᱡᱚᱠᱷᱚᱱ ᱵᱚᱱ ᱚᱞᱟ, ᱩᱱ ᱫᱚ ᱢᱟᱛᱨᱟ ᱨᱮᱭᱟᱜ ᱵᱮᱵᱚᱦᱟᱨ ᱟᱨ ᱥᱟᱱᱛᱟᱞᱤ ᱛᱮ ᱡᱚᱠᱷᱚᱱ ᱵᱚᱱ ᱚᱞᱟ ᱪᱤᱠᱤ ᱨᱮᱭᱟᱜ ᱵᱮᱵᱚᱦᱟᱨ ᱠᱚ, ᱚᱱᱟ ᱫᱚ ᱱᱤᱭᱟᱹ ᱵᱳᱨᱰ ᱨᱮᱧ ᱫᱮᱠᱷᱟᱣ ᱟᱵᱚᱱ ᱠᱟᱱᱟ᱾ ᱟᱯᱮ ᱱᱚᱝᱠᱟ ᱵᱩᱡᱷᱟᱹᱣ ᱯᱮ ᱡᱮ ᱤᱧ ᱢᱮᱱ ᱠᱟᱹᱫᱟᱹᱧ ᱡᱟᱦᱟᱸᱴᱟᱜ ᱥᱚᱨᱚ ᱵᱚᱨᱱᱚ ᱜᱮ ᱡᱟᱦᱟᱸᱴᱟᱜ ᱵᱮᱧᱡᱚᱱ ᱵᱚᱨᱱᱚ ᱥᱟᱶ ᱢᱮᱥᱟ ᱠᱟᱛᱮ ᱩᱪᱪᱟᱨᱚᱱᱮ ᱯᱩᱨᱟᱹᱣᱟ, ᱚᱱᱟᱜᱮ ᱚᱱᱟ ᱨᱮᱭᱟᱜ ᱢᱟᱛᱨᱟ ᱦᱤᱥᱟᱹᱵ ᱛᱮ ᱚᱞᱚᱜᱚᱜᱼᱟ᱾ ᱱᱚᱝᱠᱟ ᱵᱩᱡᱷᱟᱹᱣ ᱯᱮ᱾ ᱱᱚᱣᱟ ᱡᱩᱫᱤ ᱠᱟ ᱵᱚ ᱚᱞᱟ ᱱᱚᱰᱮ, ᱢᱮᱱᱠᱷᱟᱱ ᱠᱚ ᱡᱩᱠᱛᱚᱜᱼᱟ᱾ ᱱᱚᱣᱟ ᱫᱚ ᱱᱚᱝᱠᱟ ᱫᱚ, ᱱᱚᱣᱟ ᱫᱚ ᱢᱟᱛᱨᱟ ᱦᱤᱥᱟᱹᱵ᱾ ᱤᱧᱟᱹᱜ ᱢᱮᱱ ᱫᱚ ᱱᱚᱣᱟ ᱡᱮ ᱱᱚᱣᱟ ᱫᱚ ᱠᱟ, ᱠᱟ, ᱢᱮᱱᱠᱷᱟᱱ ᱱᱚᱣᱟ ᱫᱚ ᱢᱟᱛᱨᱟ ᱦᱤᱥᱟᱹᱵ ᱛᱮ, ᱢᱟᱱᱮ ᱡᱟᱦᱟᱸᱴᱟᱜ, ᱠᱤᱝᱵᱟ ᱱᱚᱰᱮ ᱤ ᱡᱩᱫᱤ ᱠᱚ ᱚᱞᱟ, ᱡᱩᱠᱛᱚ ᱠᱚ, ᱡᱩᱠᱛᱚ ᱤ, ᱤ, ᱤ ᱵᱚᱞᱚᱜᱼᱟ᱾ ᱢᱮᱱᱠᱷᱟᱱ ᱱᱚᱰᱮ ᱫᱚ ᱢᱟᱛᱨᱟ ᱦᱤᱥᱟᱹᱵ ᱛᱮ ᱟᱡᱟᱜ ᱠᱟᱹᱢᱤ ᱯᱩᱨᱟᱹᱣᱟ᱾ ᱴᱷᱤᱠ ᱜᱮᱭᱟ᱾ ᱟᱪᱪᱷᱟ, ᱱᱚᱣᱟ ᱫᱚ ᱵᱟᱝ ᱠᱟᱱᱟ, ᱠᱤ ᱫᱚ ᱱᱚᱝᱠᱟ ᱠᱟᱱᱟ᱾ ᱴᱷᱤᱠ ᱜᱮᱭᱟ, ᱱᱚᱣᱟ ᱫᱚ ᱟ, ᱱᱚᱣᱟ ᱫᱚ ᱟ ᱠᱟᱱᱟ᱾ ᱟ ᱨᱮᱭᱟᱜ ᱢᱟᱛᱨᱟ ᱫᱚ ᱱᱚᱣᱟ ᱠᱟᱱᱟ, ᱱᱚᱣᱟ ᱫᱚ ᱤ ᱠᱟᱱᱟ᱾ ᱤ ᱨᱮᱭᱟᱜ ᱢᱟᱛᱨᱟ ᱫᱚ ᱱᱚᱝᱠᱟ, ᱫᱤᱨᱜᱷᱚ ᱨᱮᱭᱟᱜ ᱢᱟᱛᱨᱟ ᱫᱚ ᱱᱚᱝᱠᱟ, ᱩ ᱨᱮᱭᱟᱜ ᱢᱟᱛᱨᱟ ᱫᱚ ᱱᱚᱝᱠᱟ, ᱫᱤᱨᱜᱷᱚ ᱨᱮᱭᱟᱜ ᱢᱟᱛᱨᱟ ᱫᱚ ᱫᱤᱨᱜᱷᱚ ᱨᱮᱭᱟᱜ ᱢᱟᱛᱨᱟ ᱫᱚ ᱱᱚᱝᱠᱟ, ᱨᱤ ᱨᱮᱭᱟᱜ ᱢᱟᱛᱨᱟ ᱫᱚ ᱱᱚᱝᱠᱟ, ᱮ ᱨᱮᱭᱟᱜ ᱢᱟᱛᱨᱟ ᱫᱚ, ᱟᱪᱪᱷᱟ, ᱮ ᱨᱮᱭᱟᱜ ᱢᱟᱛᱨᱟ ᱫᱚ ᱱᱚᱝᱠᱟ, ᱳᱭ ᱨᱮᱭᱟᱜ ᱢᱟᱛᱨᱟ ᱫᱚ ᱱᱚᱝᱠᱟ, ᱱᱚᱝᱠᱟ, ᱩ ᱨᱮᱭᱟᱜ ᱢᱟᱛᱨᱟ ᱫᱚ, ᱩ ᱨᱮᱭᱟᱜ ᱢᱟᱛᱨᱟ ᱫᱚ ᱩ, ᱟᱨ ᱳ ᱨᱮᱭᱟᱜ ᱢᱟᱛᱨᱟ ᱫᱚ ᱱᱚᱝᱠᱟ᱾ ᱴᱷᱤᱠ ᱜᱮᱭᱟ, ᱱᱚᱣᱟ ᱫᱚ ᱦᱤᱱᱫᱤ ᱥᱚᱨᱚ ᱵᱚᱨᱱᱚ ᱨᱮᱭᱟᱜ ᱢᱟᱛᱨᱟ ᱠᱚ᱾ ᱢᱮᱱᱠᱷᱟᱱ ᱟᱯᱮ ᱠᱚ ᱵᱟᱰᱟᱭ ᱫᱚᱨᱠᱟᱨ ᱠᱟᱱᱟ ᱡᱮ ᱥᱚᱨᱚ ᱵᱚᱨᱱᱚ ᱡᱩᱫᱤ ᱩᱪᱪᱟᱨᱚᱱ ᱟᱞᱟᱫᱟᱜᱼᱟ, ᱢᱮᱱᱠᱷᱟᱱ ᱚᱞ ᱦᱚᱸ ᱟᱞᱟᱫᱟᱜᱼᱟ᱾ ᱟᱨ ᱢᱤᱫᱴᱟᱝ ᱠᱟᱛᱷᱟ, ᱤᱠᱟᱨ, ᱥᱚᱨᱚ ᱵᱚᱨᱱᱚ ᱨᱮᱭᱟᱜ ᱤᱠᱟᱨ ᱫᱚ ᱚᱞ ᱜᱷᱟᱹᱲᱤᱡ ᱫᱚ ᱵᱮᱧᱡᱚᱱ ᱵᱚᱨᱱᱚ ᱨᱮᱭᱟᱜ ᱞᱮᱸᱜᱟ ᱯᱟᱥᱴᱟ, ᱢᱟᱱᱮ ᱢᱟᱲᱟᱝ ᱨᱮ, ᱟᱨ ᱯᱟᱲᱦᱟᱣ ᱫᱚ, ᱩᱪᱪᱟᱨᱚᱱ ᱫᱚ ᱛᱟᱭᱚᱢ ᱨᱮ᱾ ᱢᱟᱱᱮ ᱱᱚᱝᱠᱟ ᱵᱩᱡᱷᱟᱹᱣ ᱢᱟ ᱱᱚᱣᱟ ᱫᱚ, ᱡᱮᱭᱥᱮ ᱤᱠᱟᱨ ᱱᱚᱣᱟ ᱡᱩᱫᱤ ᱵᱚ ᱚᱞᱮᱜᱼᱟ, ᱠᱤ ᱵᱚ ᱚᱞᱮᱜᱼᱟ, ᱤᱧᱟᱹᱜ ᱢᱮᱱ ᱡᱮ ᱱᱚᱣᱟ ᱚᱞ ᱫᱚ ᱢᱟᱲᱟᱝ ᱨᱮ ᱚᱞᱚᱜᱚᱜᱼᱟ, ᱱᱚᱣᱟ ᱢᱟᱲᱟᱝ ᱨᱮ᱾ ᱢᱮᱱᱠᱷᱟᱱ ᱯᱟᱲᱦᱟᱣ ᱥᱚᱢᱚᱭ ᱫᱚ ᱪᱤᱠᱟ ᱵᱚ ᱯᱟᱲᱦᱟᱣᱟ? ᱛᱟᱭᱚᱢ ᱵᱚᱱ ᱯᱟᱲᱦᱟᱣ ᱫᱟ, ᱤ ᱫᱚ ᱛᱟᱭᱚᱢ ᱛᱮ, ᱡᱮᱢᱚᱱ ᱠᱚ, ᱤᱠ ᱫᱚ ᱱᱚᱣᱟ ᱫᱚ ᱵᱟᱵᱚᱱ ᱯᱟᱲᱦᱟᱣ ᱮᱫᱟ, ᱤᱠ ᱫᱚ, ᱢᱮᱱᱠᱷᱟᱱ ᱪᱮᱫ ᱵᱚ ᱯᱟᱲᱦᱟᱣ ᱮᱫᱟ? ᱠᱤ ᱵᱚ ᱯᱟᱲᱦᱟᱣ ᱮᱫᱟ᱾ ᱢᱟᱱᱮ ᱪᱮᱫ ᱞᱮᱠᱟ? ᱚᱱᱟ ᱤᱠᱟᱨ ᱨᱮᱭᱟᱜ ᱟᱲᱟᱝ ᱫᱚ ᱛᱟᱭᱚᱢ ᱛᱮ, ᱴᱷᱤᱠ ᱜᱮᱭᱟ? ᱡᱮᱭᱥᱮ ᱱᱚᱰᱮ ᱡᱩᱫᱤ ᱵᱚᱱ ᱧᱮᱞᱟ, ᱫᱤᱱ ᱵᱚᱱ ᱯᱟᱲᱦᱟᱜ ᱠᱟᱱᱟ, ᱱᱚᱣᱟ ᱫᱚ ᱪᱮᱫ ᱵᱚᱱ ᱚᱞ ᱮᱫᱟ? ᱫᱤᱱ ᱵᱚᱱ ᱚᱞ ᱮᱫᱟ᱾ ᱢᱮᱱᱠᱷᱟᱱ ᱯᱟᱲᱦᱟᱣ ᱚᱞ ᱫᱚ ᱫᱤᱱ ᱵᱚᱱ ᱚᱞᱮᱜᱼᱟ, ᱤ ᱤᱠᱟᱨ ᱫᱚ ᱫᱚᱱᱛᱚ ᱱᱚ᱾ ᱟᱫᱚ ᱫᱤᱱ ᱵᱚᱱ ᱯᱟᱲᱦᱟᱣᱮᱜᱼᱟ, ᱯᱟᱲᱦᱟᱣ ᱫᱚ ᱫᱤᱱ ᱵᱚᱱ ᱯᱟᱲᱦᱟᱣᱟ, ᱢᱮᱱᱠᱷᱟᱱ ᱚᱞ ᱫᱚ ᱤ ᱤᱠᱟᱨ ᱫᱚ ᱢᱟᱲᱟᱝ ᱵᱚ ᱚᱞᱮᱜᱼᱟ, ᱛᱟᱨᱯᱚᱨᱮ ᱫᱚ ᱫᱚᱱᱛᱚ ᱱᱚ, ᱫᱚ ᱫᱚᱱᱛᱚ ᱱᱚ᱾ ᱚᱱᱠᱟ ᱜᱮ ᱦᱩᱭᱩᱜ ᱠᱟᱱᱟ ᱫᱤᱞ᱾ ᱱᱚᱣᱟ ᱫᱚ ᱫᱤᱞ ᱢᱟᱱᱮ ᱨᱮᱸᱜᱮᱡ ᱦᱚᱲ, ᱜᱚᱨᱤᱵᱽ᱾ ᱧᱮᱞ ᱵᱚᱱ ᱤ ᱫᱚ, ᱟᱪᱪᱷᱟ, ᱱᱚᱣᱟ ᱫᱚ ᱵᱟᱝ᱾ ᱡᱩᱫᱤ ᱠᱤᱛᱟᱵ ᱵᱚᱱ ᱯᱟᱲᱦᱟᱜᱼᱟ, ᱠᱤᱛᱟᱵ ᱫᱚ ᱪᱮᱫ ᱞᱮᱠᱟᱭ ᱛᱟᱵᱚᱱ? ᱡᱮ ᱤᱠᱟᱨ ᱫᱚ ᱢᱟᱲᱟᱝ ᱵᱚᱱ ᱚᱞ ᱮᱫᱟ, ᱢᱮᱱᱠᱷᱟᱱ ᱯᱟᱲᱦᱟᱣ ᱫᱟᱵᱚᱱ ᱩᱪᱪᱟᱨᱚᱱ ᱫᱚ ᱛᱟᱭᱚᱢ ᱛᱮ᱾ ᱴᱷᱤᱠ ᱜᱮᱭᱟ, ᱱᱚᱣᱟ ᱠᱟᱛᱷᱟ ᱜᱮ ᱤᱧᱟᱹᱜ ᱢᱮᱱ᱾ ᱩᱫᱟᱦᱚᱨᱚᱱ ᱵᱚᱱ ᱚᱞᱟ, ᱱᱚᱣᱟ ᱫᱚ ᱩᱫᱟᱦᱚᱨᱚᱱ, ᱴᱷᱤᱠ ᱜᱮᱭᱟ᱾ ᱦᱚᱨᱚᱱ, ᱱᱚᱣᱟ ᱫᱚ ᱩᱫᱟᱦᱚᱨᱚᱱ, ᱴᱷᱤᱠ ᱜᱮᱭᱟ᱾ ᱱᱚᱰᱮ ᱫᱚ ᱥᱚᱨᱚᱵᱚᱨᱱᱚ ᱠᱚ, ᱡᱮᱭᱥᱮ ᱚ, ᱱᱚᱰᱮ ᱫᱚ ᱚ, ᱚ ᱨᱮᱭᱟᱜ ᱢᱟᱛᱨᱟ ᱫᱚ ᱵᱟᱹᱱᱩᱜᱼᱟ, ᱚᱱᱟᱛᱮ ᱵᱟᱹᱧ ᱚᱞ ᱮᱫᱟ᱾ ᱡᱮᱭᱥᱮ ᱱᱚᱣᱟ ᱨᱮᱭᱟᱜ ᱩᱫᱟᱦᱚᱨᱚᱱ ᱫᱚ ᱡᱮᱢᱚᱱ ᱠᱚ, ᱠᱚᱞ, ᱱᱚᱣᱟ ᱫᱚ ᱠᱚᱞ, ᱴᱷᱤᱠ ᱜᱮᱭᱟ᱾ ᱚᱱᱠᱟ ᱜᱮ ᱱᱚᱣᱟ ᱫᱚ ᱟ, ᱟ ᱨᱮᱭᱟᱜ ᱢᱟᱛᱨᱟ ᱫᱚ ᱱᱚᱝᱠᱟ ᱠᱟᱱᱟ, ᱴᱷᱤᱠ ᱜᱮᱭᱟ᱾ ᱟ ᱨᱮᱭᱟᱜ ᱢᱟᱛᱨᱟ ᱫᱚ ᱱᱚᱝᱠᱟ ᱠᱟᱱᱟ, ᱟ ᱨᱮᱭᱟᱜ ᱢᱟᱛᱨᱟ ᱫᱚ ᱱᱚᱝᱠᱟ ᱠᱟᱱᱟ᱾ ᱛᱟᱦᱚᱞᱮ ᱪᱮᱫ ᱠᱚ ᱚᱞᱟ? ᱚᱱᱟ ᱫᱚ ᱩᱫᱟᱦᱚᱨᱚᱱ ᱫᱚ ᱪᱮᱫ ᱞᱮᱠᱟ? ᱡᱮᱢᱚᱱ ᱠᱟᱞᱚ, ᱠᱟᱞᱚ, ᱚᱱᱠᱟᱜᱮ ᱫᱟᱞ, ᱴᱷᱤᱠ ᱜᱮᱭᱟ᱾ ᱠᱚ ᱡᱩᱠᱛᱚ ᱟ, ᱠᱚ ᱟᱠᱟᱨ ᱨᱮ ᱠᱟ ᱞᱟᱜᱟᱣᱱᱟ, ᱟᱠᱟᱨ, ᱚᱱᱟ ᱟᱠᱟᱨ ᱞᱚ, ᱠᱟᱞᱚ, ᱱᱚᱣᱟ ᱫᱚ ᱫᱟᱞ, ᱴᱷᱤᱠ ᱜᱮᱭᱟ᱾ ᱚᱱᱠᱟᱜᱮ ᱤ ᱨᱮᱭᱟᱜ ᱢᱟᱛᱨᱟ, ᱤ ᱨᱮᱭᱟᱜ ᱢᱟᱛᱨᱟ ᱫᱚ ᱱᱚᱝᱠᱟ᱾ ᱴᱷᱤᱠ ᱜᱮᱭᱟ, ᱛᱚᱵᱮ ᱱᱚᱣᱟ ᱫᱚ ᱚᱸᱰᱮ ᱩᱫᱟᱦᱚᱨᱚᱱ ᱵᱚᱱ ᱚᱞᱟ, ᱠᱤᱞ ᱵᱚᱱ ᱚᱞᱟ᱾ ᱠᱤᱞ ᱢᱟᱱᱮ ᱡᱟᱦᱟᱸ ᱪᱚᱲ ᱠᱚ ᱢᱮᱛᱟᱜᱼᱟ, ᱛᱷᱟᱯᱚᱲ ᱢᱟᱨᱟ᱾ ᱟᱨ ᱱᱚᱣᱟ ᱫᱚ ᱵᱤᱞ, ᱡᱟᱦᱟᱸᱴᱟᱜ ᱵᱤᱞ ᱜᱮᱯᱮ ᱵᱩᱡᱷᱟᱹᱣ, ᱴᱷᱤᱠ ᱜᱮᱭᱟ᱾ ᱱᱚᱝᱠᱟ ᱫᱚ ᱫᱤᱨᱜᱷᱚ ᱤ, ᱫᱤᱨᱜᱷᱚ ᱨᱮᱭᱟᱜ ᱢᱟᱛᱨᱟ ᱫᱚ ᱱᱚᱝᱠᱟ ᱠᱟᱱᱟ, ᱴᱷᱤᱠ ᱜᱮᱭᱟ᱾ ᱱᱚᱣᱟ ᱫᱚ ᱚᱸᱰᱮ ᱫᱚ ᱫᱤᱱ ᱵᱚᱱ ᱚᱞᱟ᱾ ᱫᱤᱱ ᱢᱟᱱᱮ ᱜᱩᱨᱤᱵ, ᱡᱟᱦᱟᱸ ᱠᱚ ᱢᱮᱛᱟ ᱠᱚ ᱠᱟᱱᱟ ᱨᱮᱸᱜᱮᱡ ᱦᱚᱲ᱾ ᱟᱨ ᱱᱚᱰᱮ ᱫᱤᱱᱚ ᱵᱚᱱᱫᱷᱩ, ᱱᱚᱰᱮ ᱫᱚ ᱢᱤᱫ ᱦᱚᱲᱟᱜ ᱧᱩᱛᱩᱢ ᱤᱧ ᱚᱞ ᱮᱫᱟ, ᱴᱷᱤᱠ ᱜᱮᱭᱟ᱾ ᱱᱚᱣᱟ ᱫᱚ ᱵᱚᱱᱫᱷᱩ, ᱵᱚᱱᱫᱷᱩ, ᱫᱤᱱᱚ ᱵᱚᱱᱫᱷᱩ ᱢᱟᱱᱮ ᱢᱤᱫᱴᱮᱱ ᱦᱚᱲᱟᱜ ᱧᱩᱛᱩᱢ, ᱴᱷᱤᱠ ᱜᱮᱭᱟ᱾ ᱚᱱᱠᱟᱜᱮ ᱩ ᱨᱮᱭᱟᱜ ᱢᱟᱛᱨᱟ ᱫᱚ ᱱᱚᱝᱠᱟ, ᱴᱷᱤᱠ ᱜᱮᱭᱟ᱾ ᱡᱮᱢᱚᱱ ᱵᱚᱱ ᱚᱞᱟ ᱠᱩᱞ, ᱠᱩᱞ, ᱠᱩᱞ᱾ ᱥᱟᱱᱛᱟᱲᱤ ᱛᱮ ᱠᱩᱞ ᱫᱚᱠᱚ ᱢᱮᱛᱟ ᱠᱚ ᱠᱟᱱᱟ ᱛᱟᱹᱨᱩᱵ᱾ ᱟᱨ ᱠᱩᱞ ᱢᱤᱫᱴᱮᱱ ᱠᱩᱞ ᱢᱮᱱᱟᱜᱼᱟ᱾ ᱟᱨ ᱱᱚᱣᱟ ᱫᱚ ᱠᱩᱵ, ᱚᱱᱟ ᱫᱚ ᱠᱩᱵ ᱵᱚᱱ ᱚᱞᱟ᱾ ᱴᱷᱤᱠ ᱜᱮᱭᱟ, ᱚᱱᱟ ᱫᱚ ᱫᱤᱨᱜᱷᱚ ᱨᱮᱭᱟᱜ ᱢᱟᱛᱨᱟ ᱫᱚ, ᱫᱤᱨᱜᱷᱚ ᱨᱮᱭᱟᱜ ᱢᱟᱛᱨᱟ ᱫᱚ ᱱᱚᱝᱠᱟ, ᱴᱷᱤᱠ ᱜᱮᱭᱟ᱾ ᱟᱪᱪᱷᱟ, ᱱᱚᱰᱮ ᱱᱟᱥᱮᱱᱟᱜ ᱤᱧ ᱵᱷᱩᱞ ᱠᱮᱫ ᱛᱟᱵᱚᱱᱟ᱾ ᱟᱪᱪᱷᱟ, ᱱᱚᱝᱠᱟ ᱱᱚᱣᱟ᱾ ᱦᱨᱚᱥᱥᱚ ᱩ ᱨᱮᱭᱟᱜ ᱢᱟᱛᱨᱟ ᱫᱚ ᱪᱮᱫ ᱞᱮᱠᱟ ᱦᱩᱭᱩᱜ ᱠᱟᱱᱟ? ᱱᱚᱝᱠᱟ, ᱴᱷᱤᱠ ᱜᱮᱭᱟ᱾ ᱱᱚᱣᱟ ᱫᱚ ᱦᱨᱚᱥᱥᱚ ᱩ ᱨᱮᱭᱟᱜ ᱢᱟᱛᱨᱟ ᱠᱟᱱᱟ᱾ ᱱᱚᱣᱟ ᱫᱚ ᱠᱩᱞ ᱦᱩᱭᱱᱟ, ᱱᱚᱣᱟ ᱫᱚ ᱠᱩᱵ ᱦᱩᱭᱱᱟ, ᱴᱷᱤᱠ ᱜᱮᱭᱟ᱾ ᱫᱤᱨᱜᱷᱚ ᱨᱮᱭᱟᱜ ᱢᱟᱛᱨᱟ ᱫᱚ ᱪᱮᱫ ᱞᱮᱠᱟ ᱦᱩᱭᱩᱜ ᱠᱟᱱᱟ? ᱫᱤᱨᱜᱷᱚ ᱨᱮᱭᱟᱜ ᱢᱟᱛᱨᱟ ᱫᱚ ᱱᱚᱝᱠᱟ ᱠᱟᱱᱟ, ᱱᱚᱝᱠᱟ᱾ ᱛᱚ ᱱᱚᱣᱟ ᱫᱚ, ᱱᱚᱣᱟ ᱩᱫᱟᱦᱚᱨᱚᱱ ᱪᱮᱫ ᱞᱮᱠᱟ ᱵᱚᱱ ᱚᱞᱟ? ᱱᱚᱝᱠᱟ᱾ ᱱᱚᱣᱟ ᱫᱚ ᱠᱩᱞ ᱦᱩᱭᱱᱟ, ᱱᱚᱣᱟ ᱫᱚ ᱟᱨ ᱯᱩᱞ, ᱯᱩᱞ᱾ ᱴᱷᱤᱠ ᱜᱮᱭᱟ, ᱚᱱᱠᱟᱜᱮ ᱨᱤ ᱨᱮᱭᱟᱜ ᱢᱟᱛᱨᱟ ᱫᱚ ᱱᱚᱝᱠᱟ ᱵᱩᱡᱷᱟᱹᱣ ᱢᱟ᱾ ᱨᱤ ᱫᱚ ᱱᱚᱝᱠᱟ, ᱡᱮᱢᱚᱱ ᱨᱤᱥᱤ, ᱨᱤᱥᱤ ᱢᱟᱱᱮ ᱩᱱᱠᱩ ᱥᱟᱹᱫᱷᱩ ᱥᱚᱱᱛᱚ ᱡᱟᱦᱟᱸᱭ ᱠᱚ ᱢᱮᱛᱟ ᱠᱚᱣᱟ ᱨᱤᱥᱤ, ᱴᱷᱤᱠ ᱜᱮᱭᱟ᱾ ᱨᱤᱥᱤ, ᱨᱤᱥᱤ ᱢᱩᱱᱤ, ᱨᱤᱥᱤ ᱢᱩᱱᱤ ᱡᱟᱦᱟᱸᱭ ᱫᱚ, ᱴᱷᱤᱠ ᱜᱮᱭᱟ, ᱩᱱᱠᱩ, ᱱᱚᱣᱟ ᱫᱚ ᱨᱤᱛᱤᱠ, ᱨᱤᱛᱤᱠ, ᱢᱤᱫᱴᱮᱱ ᱦᱚᱲᱟᱜ ᱧᱩᱛᱩᱢ᱾ ᱱᱚᱣᱟ ᱫᱚ ᱤ ᱨᱮᱭᱟᱜ ᱢᱟᱛᱨᱟ᱾ ᱱᱚᱣᱟ ᱡᱮᱢᱚᱱ ᱩᱫᱟᱦᱚᱨᱚᱱ ᱤᱧ ᱚᱞ ᱠᱟᱜᱼᱟ, ᱠᱷᱮᱞ ᱟᱨ ᱡᱮᱞ᱾ ᱚᱱᱟ ᱫᱚ ᱠᱷᱚ ᱨᱮ ᱮᱠᱟᱨ ᱞᱟᱜᱟᱣ ᱠᱟᱱᱟ, ᱠᱷᱮᱞ ᱞᱚ᱾ ᱡᱮᱞ, ᱱᱚᱣᱟ ᱡᱚ ᱮᱠᱟᱨ, ᱡᱮ ᱮᱠᱟᱨ ᱞᱟᱜᱟᱣ ᱠᱟᱱᱟ, ᱟᱨ ᱞᱚ, ᱠᱷᱮᱞ᱾ ᱱᱚᱣᱟ ᱫᱚ ᱳᱭᱠᱟᱨ ᱠᱟᱱᱟ, ᱳᱭ, ᱳᱭ, ᱱᱚᱣᱟ ᱫᱚ ᱳᱭᱠᱟᱨ, ᱤᱠᱟᱨ ᱨᱮᱭᱟᱜ ᱢᱟᱛᱨᱟ ᱛᱮᱫ ᱠᱟᱱᱟ, ᱴᱷᱤᱠ ᱜᱮᱭᱟ᱾ ᱱᱚᱣᱟ ᱫᱚ ᱠᱚᱭᱥᱚᱭ ᱰᱟ, ᱱᱚᱣᱟ ᱫᱚ ᱥᱳᱭᱥᱚᱵ᱾ ᱩᱫᱟᱦᱚᱨᱚᱱ, ᱚᱱᱠᱟᱜᱮ ᱱᱚᱣᱟ ᱫᱚ ᱳ ᱠᱟᱱᱟ, ᱳᱠᱟᱨ ᱨᱮᱭᱟᱜ ᱢᱟᱛᱨᱟ ᱫᱚ ᱱᱚᱝᱠᱟ, ᱫᱚ ᱜᱳᱞ, ᱟᱫᱚ ᱫᱳᱞ, ᱳᱠᱟᱨ ᱨᱮ ᱜᱳ, ᱟᱫᱚ ᱞᱚ, ᱟᱫᱚ ᱳᱠᱟᱨ ᱨᱮ ᱫᱳ, ᱟᱨ ᱞᱚ, ᱱᱚᱣᱟ ᱫᱚ ᱫᱳᱞ, ᱴᱷᱤᱠ ᱜᱮᱭᱟ᱾ ᱟᱫᱚ ᱳ, ᱱᱚᱣᱟ ᱫᱚ ᱳ ᱠᱟᱱᱟ, ᱳ ᱨᱮᱭᱟᱜ ᱢᱟᱛᱨᱟ ᱫᱚ ᱱᱚᱝᱠᱟ, ᱡᱮᱢᱚᱱ ᱠᱳᱥᱤᱠ, ᱢᱤᱫᱴᱮᱱ ᱦᱚᱲᱟᱜ ᱧᱩᱛᱩᱢ ᱠᱟᱱᱟ, ᱥᱚᱵᱤᱠ, ᱱᱚᱣᱟ ᱦᱚᱸ ᱧᱩᱛᱩᱢ ᱠᱟᱱᱟ, ᱴᱷᱤᱠ ᱜᱮᱭᱟ᱾ ᱚᱝ, ᱱᱚᱣᱟ ᱫᱚ ᱚᱝ, ᱚᱱᱩᱥᱚᱨ ᱠᱟᱱᱟ, ᱴᱷᱤᱠ ᱜᱮᱭᱟ᱾ ᱡᱟᱦᱟᱸ ᱫᱚ ᱚᱱᱩᱥᱟᱨ ᱚᱱᱠᱟ ᱪᱚ ᱵᱚᱱ ᱞᱟᱜᱟᱣᱟ, ᱚᱱᱟ ᱠᱚᱝ, ᱚᱱᱟ ᱫᱚ ᱠᱚᱝᱠᱟ, ᱠᱚᱝᱠᱟ ᱢᱟᱱᱮ ᱡᱟᱦᱟᱸᱭ ᱠᱚ ᱠᱚᱝᱠᱟ ᱜᱮᱭᱟ, ᱵᱳᱵᱟ ᱞᱮᱠᱟ, ᱟᱨ ᱱᱚᱣᱟ ᱫᱚ ᱠᱚᱝᱥᱚ, ᱴᱷᱤᱠ ᱜᱮᱭᱟ᱾ ᱟᱨ ᱚᱦᱚ, ᱱᱚᱣᱟ ᱫᱚ ᱚᱦᱚ ᱨᱮᱭᱟᱜ ᱢᱟᱛᱨᱟ ᱠᱟᱱᱟ᱾ ᱚᱦᱚ ᱫᱚ ᱟᱯᱮ ᱠᱚ ᱱᱚᱰᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱪᱮᱫ ᱦᱩᱭᱩᱜᱼᱟ ᱢᱮᱱᱛᱮ, ᱴᱷᱤᱠ ᱜᱮᱭᱟ᱾ ᱵᱟᱨᱭᱟ ᱩᱫᱟᱦᱚᱨᱚᱱ ᱯᱮ ᱞᱟᱹᱭᱟᱹᱧᱟ ᱠᱚᱢᱮᱱᱴ ᱢᱟᱫᱽᱫᱷᱚᱢ ᱛᱮ᱾ ᱤᱱᱟᱹ ᱛᱟᱭᱚᱢ ᱡᱮ ᱢᱟᱛᱨᱟ ᱠᱚ ᱪᱮᱫ ᱞᱮᱠᱟ ᱵᱚ ᱚᱞᱟ, ᱚᱱᱟ ᱛᱷᱚᱲᱟ ᱱᱟᱥᱮᱱᱟᱜ ᱤᱧ ᱞᱟᱹᱭ ᱟᱯᱮᱭᱟ᱾ ᱡᱮ ᱢᱟᱛᱨᱟ ᱫᱚ ᱱᱚᱝᱠᱟ, ᱡᱮᱭᱥᱮ ᱤᱠᱟᱨ ᱨᱮᱭᱟᱜ ᱢᱟᱛᱨᱟ ᱫᱚ ᱵᱮᱧᱡᱚᱱ ᱵᱚᱨᱱᱚ ᱨᱮᱭᱟᱜ ᱢᱟᱲᱟᱝ ᱨᱮ, ᱢᱟᱱᱮ ᱢᱚᱱᱮ ᱠᱟᱜ ᱢᱮ ᱱᱚᱣᱟ ᱫᱚ ᱠᱚ ᱫᱚ ᱢᱤᱫᱴᱮᱡ ᱵᱮᱧᱡᱚᱱ ᱵᱚᱨᱱᱚ ᱠᱟᱱᱟ, ᱡᱮ ᱤᱠᱟᱨ ᱡᱟᱦᱟᱸ ᱢᱟᱛᱨᱟ ᱵᱚᱱ ᱧᱮᱞᱟ, ᱡᱮᱥᱮ ᱱᱚᱝᱠᱟᱱᱟᱜ ᱱᱚᱣᱟ ᱤᱠᱟᱨ ᱨᱮᱭᱟᱜ ᱢᱟᱛᱨᱟ, ᱱᱚᱣᱟ ᱤᱠᱟᱨ ᱨᱮᱭᱟᱜ ᱢᱟᱛᱨᱟ ᱫᱚ ᱵᱮᱧᱡᱚᱱ ᱵᱚᱨᱱᱚ ᱨᱮᱭᱟᱜ ᱢᱟᱲᱟᱝ ᱥᱮᱫ, ᱢᱟᱱᱮ ᱞᱮᱸᱜᱟ ᱯᱟᱥᱴᱟ ᱨᱮ ᱢᱮᱱᱟᱜᱼᱟ, ᱱᱩᱭᱟᱜ ᱵᱮᱧᱡᱚᱱ ᱵᱚᱨᱱᱚ ᱨᱮᱭᱟᱜ ᱞᱮᱸᱜᱟ ᱯᱟᱥᱴᱟ ᱨᱮ ᱞᱟᱜᱟᱜ ᱠᱟᱛᱮ ᱯᱟᱲᱦᱟᱜ ᱥᱚᱢᱚᱭ ᱫᱚ, ᱢᱟᱱᱮ ᱯᱟᱲᱦᱟᱣ ᱫᱚ ᱛᱟᱭᱚᱢ ᱛᱮ, ᱢᱟᱱᱮ ᱤᱠᱟᱨ ᱫᱚ ᱢᱟᱲᱟᱝ ᱨᱮ ᱞᱟᱜᱟᱫᱚᱜᱼᱟ, ᱢᱮᱱᱠᱷᱟᱱ ᱩᱪᱪᱟᱨᱚᱱ ᱫᱚ ᱛᱟᱭᱚᱢ ᱛᱮ ᱯᱟᱲᱦᱟᱣᱟ᱾ ᱴᱷᱤᱠ ᱜᱮᱭᱟ? ᱚᱱᱟ ᱫᱚ ᱪᱮᱫ ᱞᱮᱠᱟ? ᱡᱮ ᱤᱠᱟᱨ ᱨᱮᱭᱟᱜ ᱢᱟᱛᱨᱟ ᱫᱚ ᱵᱮᱧᱡᱚᱱ ᱵᱚᱨᱱᱚ ᱨᱮ ᱦᱤᱡᱩᱜᱼᱟ, ᱢᱮᱱᱠᱷᱟᱱ ᱯᱟᱲᱦᱟᱣ ᱫᱚ ᱛᱟᱭᱚᱢ ᱛᱮ᱾ ᱠᱟᱛᱷᱟ ᱛᱷᱚᱲᱟ ᱱᱟᱥᱮᱱᱟᱜ ᱱᱚᱰᱮᱧ ᱵᱩᱡᱷᱟᱹᱣ ᱟᱯᱮ ᱜᱮ, ᱩᱫᱟᱦᱚᱨᱚᱱ ᱦᱤᱥᱟᱹᱵ ᱛᱮ ᱱᱟᱥᱮᱱᱟᱜ᱾ ᱥᱚᱝᱭᱩᱠᱛᱚ ᱵᱮᱧᱡᱚᱱ ᱟᱨ ᱢᱟᱛᱨᱟ᱾ ᱡᱮᱭᱥᱮ ᱩᱫᱟᱦᱚᱨᱚᱱᱤᱧ ᱚᱞ ᱠᱟᱜᱼᱟ ᱠᱨᱟ᱾ ᱱᱚᱣᱟ ᱠᱨᱟ ᱫᱚ ᱞᱟᱦᱟᱛᱮ ᱢᱟᱲᱟᱝ ᱥᱚᱝᱭᱩᱠᱛᱚ ᱵᱮᱧᱡᱚᱱ, ᱥᱚᱝᱭᱩᱠᱛᱚ ᱵᱮᱧᱡᱚᱱ ᱢᱟᱲᱟᱝ, ᱤᱱᱟᱹ ᱛᱟᱭᱚᱢ ᱢᱟᱛᱨᱟ, ᱛᱟᱨᱯᱚᱨᱮ ᱡᱟᱦᱟᱸᱭᱮᱱᱟ ᱠᱨᱟ᱾ ᱴᱷᱤᱠ ᱜᱮᱭᱟ, ᱱᱚᱣᱟ ᱫᱚ ᱥᱛᱨᱤ ᱠᱟᱱᱟ᱾ ᱥᱛᱨᱤ ᱥᱚᱝᱭᱩᱠᱛᱚ ᱵᱮᱧᱡᱚᱱ ᱵᱚᱨᱱᱚ ᱞᱟᱦᱟ ᱢᱟᱲᱟᱝ ᱛᱮ ᱚᱞ ᱟᱠᱟᱱᱟ᱾ ᱥᱛᱨᱤ ᱡᱮᱱᱚ ᱥᱚ ᱫᱚᱱᱛᱚ ᱥᱚ ᱡᱩᱠᱛᱚ ᱛᱚ ᱡᱩᱠᱛᱚ ᱨᱚ ᱡᱩᱠᱛᱚ ᱤᱠᱟᱨ᱾ ᱴᱷᱤᱠ ᱜᱮᱭᱟ, ᱥᱛᱨᱤ ᱦᱩᱭᱱᱟ᱾ ᱢᱮᱱᱠᱷᱟᱱ ᱡᱟᱦᱟᱸᱴᱟᱜ ᱥᱚᱨᱚᱵᱚᱨᱱᱚ ᱢᱟᱱᱮ ᱨᱟᱦᱟ ᱟᱲᱟᱝ, ᱡᱟᱦᱟᱸᱴᱟᱜ ᱵᱮᱧᱡᱚᱱ ᱵᱚᱨᱱᱚ ᱢᱮᱱᱫᱚ ᱠᱮᱪᱮᱫ ᱟᱲᱟᱝ ᱤᱧ ᱢᱮᱱ ᱦᱚᱪᱚᱭᱮᱫᱟ, ᱥᱟᱶᱨᱮ ᱞᱟᱜᱟᱫ ᱠᱟᱛᱮ ᱟᱲᱟᱝ ᱚᱜᱼᱟ, ᱚᱱᱟᱜᱮ ᱚᱱᱟ ᱨᱮᱭᱟᱜ ᱢᱟᱛᱨᱟ ᱵᱚ ᱢᱮᱛᱟᱜ ᱠᱟᱱᱟ᱾ ᱴᱷᱤᱠ ᱜᱮᱭᱟ? ᱢᱟᱱᱮ ᱤᱧᱟᱹᱜ ᱢᱮᱱ ᱫᱚ ᱱᱚᱝᱠᱟ ᱠᱟᱱᱟ ᱡᱮ ᱥᱚᱨᱚᱵᱚᱨᱱᱚ ᱟᱨ ᱵᱮᱧᱡᱚᱱ ᱵᱚᱨᱱᱚ, ᱥᱚᱨᱚᱵᱚᱨᱱᱚ ᱡᱩᱫᱤ ᱵᱮᱧᱡᱚᱱ ᱵᱚᱨᱱᱚ ᱨᱮ ᱞᱟᱜᱟᱫᱚᱜᱼᱟ, ᱛᱟᱦᱞᱮ ᱚᱱᱟᱜᱮ ᱵᱮᱧᱡᱚᱱ ᱵᱚᱨᱱᱚ ᱨᱮᱭᱟᱜ ᱢᱟᱛᱨᱟ᱾ ᱡᱮᱭᱥᱮ ᱱᱚᱰᱮᱧ ᱚᱞ ᱟᱠᱟᱫ ᱩᱫᱟᱦᱚᱨᱚᱱ ᱛᱮ ᱠᱚ ᱞᱟᱹᱜᱤᱫ, ᱡᱮᱭᱥᱮ ᱱᱚᱰᱮ ᱠᱚ ᱫᱚ ᱵᱮᱧᱡᱚᱱ ᱵᱚᱨᱱᱚ ᱠᱟᱱᱟ, ᱚ ᱫᱚ ᱥᱚᱨᱚᱵᱚᱨᱱᱚ ᱠᱟᱱᱟ, ᱢᱮᱱᱠᱷᱟᱱ ᱠᱚ ᱟᱨ ᱚ ᱱᱚᱣᱟ ᱫᱚ ᱵᱮᱧᱡᱚᱱ ᱵᱚᱨᱱᱚ, ᱱᱚᱣᱟ ᱫᱚ ᱥᱚᱨᱚᱵᱚᱨᱱᱚ᱾ ᱮᱱᱠᱷᱟᱱ ᱱᱚᱣᱟ ᱜᱮ ᱡᱚᱠᱷᱚᱱ ᱠᱚ ᱦᱩᱭᱱᱟ, ᱱᱚᱣᱟ ᱜᱮ ᱱᱚᱣᱟ ᱨᱮᱭᱟᱜ ᱢᱟᱛᱨᱟ ᱫᱚ᱾ ᱚᱱᱠᱟᱜᱮ ᱩᱫᱟᱦᱚᱨᱚᱱ ᱤᱧ ᱚᱞ ᱠᱟᱜᱼᱟ᱾ ᱱᱚᱣᱟ ᱫᱚ ᱡᱮᱭᱥᱮ ᱨᱳᱢᱟᱱ ᱦᱚᱨᱚᱯ ᱛᱮ ᱟᱯᱮ ᱠᱚ ᱵᱩᱡᱷᱟᱹᱣ ᱞᱟᱹᱜᱤᱫ ᱚᱞ ᱠᱟᱜᱼᱟ᱾ ᱱᱤᱭᱟᱹ ᱫᱚ ᱟ ᱠᱟᱱᱟ᱾ ᱱᱚᱣᱟ ᱫᱚ ᱟ ᱥᱚᱨᱚ ᱵᱚᱨᱱᱚ, ᱢᱟᱱᱮ ᱨᱟᱦᱟ ᱟᱲᱟᱝ, ᱥᱟᱱᱛᱟᱲᱤ ᱨᱮᱭᱟᱜ ᱨᱟᱦᱟ ᱟᱲᱟᱝ᱾ ᱛᱟᱦᱞᱮ ᱚ ᱡᱩᱠᱛᱚ ᱟ ᱥᱚᱢᱟᱱ ᱠᱟ ᱦᱩᱭᱱᱟ᱾ ᱤᱧᱟᱹᱜ ᱢᱮᱱ ᱡᱮ ᱵᱮᱧᱡᱚᱱ ᱵᱚᱨᱱᱚ ᱨᱮ ᱡᱩᱫᱤ ᱥᱚᱨᱚ ᱵᱚᱨᱱᱚ ᱞᱟᱜᱟᱜᱼᱟ, ᱚᱱᱟ ᱫᱚ ᱱᱚᱣᱟ ᱨᱮᱭᱟᱜ ᱢᱟᱛᱨᱟ, ᱱᱚᱣᱟ ᱫᱚ ᱠᱟ ᱜᱮ, ᱟᱨ ᱱᱚᱣᱟ ᱨᱮᱭᱟᱜ ᱢᱟᱛᱨᱟ ᱠᱟᱱᱟ᱾ ᱴᱷᱤᱠ ᱚᱱᱠᱟ ᱜᱮ ᱟᱨᱦᱚᱸ ᱱᱚᱣᱟ ᱤ ᱫᱚ ᱥᱟᱱᱛᱟᱲᱤ ᱨᱮᱭᱟᱜ ᱥᱚᱨᱚ ᱵᱚᱨᱱᱚ ᱠᱟᱱᱟ, ᱢᱮᱱᱫᱚ ᱨᱟᱦᱟ ᱟᱲᱟᱝ᱾ ᱠᱚ ᱡᱩᱠᱛᱚ ᱤ, ᱱᱚᱣᱟ ᱫᱚ ᱠᱤ, ᱚᱸᱰᱮ ᱫᱚ ᱨᱳᱢᱟᱱ ᱛᱤᱧ ᱚᱞ ᱠᱟᱜᱼᱟ ᱟᱯᱮ ᱠᱚ ᱵᱩᱡᱷᱟᱹᱣ ᱞᱟᱹᱜᱤᱫ ᱛᱮ᱾ ᱴᱷᱤᱠ ᱱᱚᱝᱠᱟ ᱜᱮ ᱩ, ᱱᱚᱣᱟ ᱫᱚ ᱨᱳᱢᱟᱱ ᱨᱮᱭᱟᱜ ᱤᱭᱩ ᱠᱟᱱᱟ, ᱱᱚᱣᱟ ᱫᱚ ᱨᱟᱦᱟ ᱟᱲᱟᱝ ᱥᱟᱱᱛᱟᱲᱤ ᱛᱮ ᱩ ᱥᱚᱨᱚ ᱵᱚᱨᱱᱚ᱾ ᱟᱫᱚ ᱠᱚ ᱡᱩᱠᱛᱚ ᱩ, ᱠᱩ ᱦᱩᱭᱱᱟ᱾ ᱟᱫᱚ ᱟᱯᱮ ᱠᱚ ᱵᱩᱡᱷᱟᱹᱣ ᱞᱟᱹᱜᱤᱫ, ᱢᱤᱫ ᱠᱟᱛᱷᱟ ᱛᱮ ᱟᱯᱮ ᱠᱚ ᱵᱩᱡᱷᱟᱹᱣ, ᱥᱚᱨᱚ ᱵᱚᱨᱱᱚ ᱡᱩᱫᱤ ᱵᱮᱧᱡᱚᱱ ᱵᱚᱨᱱᱚ ᱨᱮ, ᱢᱟᱱᱮ ᱨᱟᱦᱟ ᱟᱲᱟᱝ ᱡᱩᱫᱤ ᱠᱮᱪᱮᱫ ᱟᱲᱟᱝ ᱨᱮ ᱞᱟᱜᱟᱫ ᱠᱟᱛᱮ ᱩᱪᱪᱟᱨᱚᱱᱚᱜᱼᱟ, ᱛᱟᱦᱞᱮ ᱚᱱᱟ ᱫᱚ ᱚᱱᱟ ᱨᱮᱭᱟᱜ ᱢᱟᱛᱨᱟ ᱢᱮᱱᱛᱮ ᱵᱟᱰᱟᱭ ᱢᱟ᱾ ᱴᱷᱤᱠ ᱜᱮᱭᱟ? ᱚᱱᱠᱟᱜᱮ ᱤ, ᱟᱨ ᱱᱚᱣᱟ ᱫᱚ ᱥᱟᱱᱛᱟᱲᱤ ᱛᱮ ᱤ ᱥᱚᱨᱚ ᱵᱚᱨᱱᱚ, ᱢᱟᱱᱮ ᱨᱟᱦᱟ ᱟᱲᱟᱝ, ᱟᱨ ᱱᱚᱣᱟ ᱫᱚ ᱠᱚ ᱡᱩᱠᱛᱚ ᱤ, ᱠᱮ ᱦᱩᱭᱱᱟ᱾ ᱱᱚᱣᱟ ᱫᱚ ᱟᱯᱮ ᱠᱚ ᱵᱩᱡᱷᱟᱹᱣ ᱞᱟᱹᱜᱤᱫ ᱨᱳᱢᱟᱱ ᱛᱮᱧ ᱚᱞ ᱠᱟᱜᱼᱟ᱾ ᱟᱫᱚ ᱳ ᱠᱟᱱᱟ, ᱳ, ᱨᱳᱢᱟᱱ ᱳ, ᱱᱚᱣᱟ ᱫᱚ ᱥᱟᱱᱛᱟᱲᱤ ᱛᱮ ᱳ ᱥᱚᱨᱚ ᱵᱚᱨᱱᱚ, ᱢᱮᱱᱫᱚ ᱨᱟᱦᱟ ᱟᱲᱟᱝ᱾ ᱟᱫᱚ ᱠᱚ ᱡᱩᱠᱛᱚ ᱳ, ᱚᱱᱟ ᱫᱚ ᱠᱩ᱾ ᱢᱟᱛᱨᱟ ᱚᱠᱟ ᱵᱚ ᱢᱮᱛᱟᱜ ᱠᱟᱱᱟ? ᱦᱤᱱᱫᱤ ᱢᱟᱛᱨᱟ ᱠᱭᱟ ᱦᱳᱛᱟ ᱦᱮ? ᱴᱷᱤᱠ ᱜᱮᱭᱟ? ᱡᱮ ᱦᱤᱱᱫᱤ ᱵᱮᱠᱚᱨᱚᱱ ᱢᱮ ᱢᱟᱛᱨᱟ ᱩᱱ ᱪᱤᱱᱦᱚ ᱠᱮᱦᱛᱮ ᱦᱮ ᱡᱚ ᱥᱚᱨᱚ ᱠᱚ ᱫᱷᱚᱱᱤ ᱠᱚ ᱵᱮᱧᱡᱚᱱ ᱠᱮ ᱥᱟᱛ ᱡᱩᱲᱠᱟᱨ ᱞᱤᱠᱷᱮ ᱡᱟᱛᱮ ᱦᱮ᱾ ᱚᱨᱛᱷᱟᱛ ᱡᱚᱵ ᱠᱳᱭ ᱥᱚᱨᱚ ᱚ, ᱟ, ᱤ ᱫᱤᱠᱷᱟᱭ ᱤᱥᱤ ᱵᱮᱧᱡᱚᱱ ᱠᱚ, ᱠᱷᱚ, ᱜᱚ, ᱜᱷᱚ ᱠᱮ ᱥᱟᱛ ᱟᱛᱟ ᱦᱮ, ᱛᱚ ᱣᱟ ᱟᱯᱱᱮ ᱨᱩᱯ ᱠᱚ ᱵᱚᱫᱚᱞ ᱠᱟᱨ ᱢᱟᱛᱨᱟ ᱵᱟᱱ ᱡᱟᱛᱟ ᱦᱮ᱾ ᱮᱠ ᱩᱫᱟᱦᱚᱨᱚᱱ ᱥᱮ ᱥᱟᱢᱡᱷᱮ, ᱠᱚ ᱡᱩᱠᱛᱚ ᱟ ᱥᱚᱢᱟᱱ ᱠᱟ, ᱠᱚ ᱡᱩᱠᱛᱚ ᱤ ᱥᱚᱢᱟᱱ ᱠᱤ, ᱠᱚ ᱡᱩᱠᱛᱚ ᱫᱤᱨᱜᱷᱚ ᱤ ᱥᱚᱢᱟᱱ ᱠᱤ᱾ ᱢᱟᱱᱮ ᱠᱟᱛᱷᱟ ᱫᱚ ᱱᱚᱝᱠᱟᱜ ᱠᱟᱱᱟ, ᱡᱮ ᱦᱤᱱᱫᱤ ᱵᱮᱠᱚᱨᱚᱱ ᱞᱮᱠᱟ ᱛᱮᱫᱚ ᱢᱮᱱᱫᱟᱭ ᱢᱟᱛᱨᱟ ᱫᱚ ᱚᱱᱟ ᱠᱟᱱᱟ ᱡᱮ ᱥᱚᱨᱚᱫᱷᱚᱱᱤ ᱡᱩᱫᱤ ᱵᱮᱧᱡᱚᱱ ᱨᱮ ᱢᱮᱥᱟ ᱠᱟᱛᱮ ᱚᱞᱚᱜᱚᱜᱼᱟ, ᱢᱮᱱᱫᱚ ᱥᱚᱨᱚ, ᱢᱟᱱᱮ ᱡᱟᱦᱟᱸ ᱥᱚᱨᱚ ᱵᱚᱨᱱᱚ ᱜᱮ ᱦᱩᱭᱩᱜ, ᱚ, ᱟ, ᱦᱨᱚᱥᱥᱚ ᱤ, ᱫᱤᱨᱜᱷᱚ ᱤ, ᱚᱱᱟ ᱠᱚ ᱢᱩᱫᱽᱨᱮ ᱡᱟᱦᱟᱸᱴᱟᱜ ᱡᱟᱦᱟᱸ ᱵᱮᱧᱡᱚᱱ ᱥᱟᱶ ᱢᱮᱥᱟ ᱠᱟᱛᱮ ᱦᱤᱡᱩᱜᱼᱟ, ᱚᱱᱟ ᱫᱚ ᱟᱯᱚᱱ ᱟᱹᱯᱤᱱ ᱚᱱᱟ ᱨᱮ ᱢᱟᱱᱮ ᱨᱩᱯ ᱵᱚᱫᱚᱞ ᱠᱟᱛᱮ, ᱡᱮᱭᱥᱮ ᱱᱚᱰᱮ ᱩᱫᱟᱦᱚᱨᱚᱱ ᱚ ᱡᱩᱠᱛᱚ ᱟ ᱥᱚᱢᱟᱱ ᱠᱟ, ᱡᱮᱢᱚᱱ ᱚᱱᱟ ᱠᱟ ᱟᱠᱟᱨ ᱨᱩᱯ ᱨᱮ, ᱟᱠᱟᱨ ᱨᱩᱯ ᱨᱮ ᱚᱱᱟ ᱫᱚ ᱦᱮᱡ ᱠᱟᱛᱮ ᱠᱟ ᱦᱩᱭᱱᱟ᱾ ᱠᱚ ᱡᱩᱠᱛᱚ ᱤ, ᱤ ᱨᱩᱯ ᱨᱮ ᱦᱮᱡ ᱮᱱᱟ, ᱤ ᱠᱟᱨ ᱨᱩᱯ ᱨᱮ ᱦᱮᱡ ᱮᱱᱟ, ᱛᱟᱦᱞᱮ ᱱᱚᱣᱟ ᱫᱚ ᱠᱤ᱾ ᱚᱱᱠᱟᱜᱮ ᱠᱚ ᱡᱩᱠᱛᱚ ᱫᱤᱨᱜᱷᱚ ᱤ ᱫᱚ ᱠᱤ, ᱱᱚᱣᱟ ᱫᱚ ᱫᱤᱨᱜᱷᱚ ᱤ ᱠᱟᱨ ᱠᱤ ᱨᱩᱯ ᱨᱮ ᱦᱮᱡ ᱠᱟᱛᱮ ᱢᱟᱱᱮ ᱢᱟᱛᱨᱟ ᱵᱚᱫᱚᱞ ᱠᱟᱛᱮ ᱵᱮᱱᱟᱣ ᱮᱱᱟ᱾ ᱴᱷᱤᱠ ᱜᱮᱭᱟ, ᱱᱚᱣᱟ ᱜᱮ ᱦᱩᱭᱩᱜ ᱠᱟᱱᱟ ᱦᱤᱱᱫᱤ ᱢᱟᱛᱨᱟ ᱵᱚ ᱢᱮᱛᱟᱜ ᱠᱟᱱᱟ᱾ ᱛᱚ ᱵᱩᱡᱷᱟᱹᱣ ᱠᱤ ᱢᱟᱛᱨᱟᱭ, ᱱᱚᱣᱟ ᱫᱚ ᱦᱤᱱᱫᱤ ᱠᱤ ᱢᱟᱛᱨᱟᱭ᱾ ᱟᱫᱚ ᱥᱚᱨᱚ, ᱟᱫᱚ ᱢᱟᱛᱨᱟ, ᱱᱚᱣᱟ ᱫᱚ ᱩᱫᱟᱦᱚᱨᱚᱱ᱾ ᱴᱷᱤᱠ ᱜᱮᱭᱟ, ᱚ, ᱚ ᱥᱚᱨᱚ, ᱚ ᱠᱳᱭ ᱢᱟᱛᱨᱟ ᱱᱤᱭᱮ, ᱢᱟᱱᱮ ᱚᱱᱟ ᱨᱮᱭᱟᱜ ᱫᱚ ᱢᱟᱛᱨᱟ ᱵᱟᱹᱱᱩᱜᱼᱟ᱾ ᱩᱫᱟᱦᱚᱨᱚᱱ ᱡᱮᱢᱚᱱ ᱠᱚ, ᱠᱚᱞ, ᱵᱚᱞ, ᱡᱚᱞ᱾ ᱴᱷᱤᱠ ᱜᱮᱭᱟ᱾ ᱟ, ᱱᱚᱣᱟ ᱫᱚ ᱟ ᱥᱚᱨᱚ ᱠᱟᱱᱟ᱾ ᱟ ᱨᱮᱭᱟᱜ ᱢᱟᱛᱨᱟ ᱫᱚ ᱱᱚᱝᱠᱟ᱾ ᱩᱫᱟᱦᱚᱨᱚᱱ ᱤᱧ ᱚᱞ ᱟᱠᱟᱫᱼᱟ, ᱠᱟ, ᱨᱟᱢ, ᱥᱟᱢ᱾ ᱴᱷᱤᱠ ᱜᱮᱭᱟ᱾ ᱤ, ᱱᱚᱣᱟ ᱫᱚ ᱤ ᱥᱚᱨᱚ ᱠᱟᱱᱟ᱾ ᱤ ᱠᱟᱨ ᱫᱚ ᱱᱚᱝᱠᱟ, ᱠᱚᱨᱥᱠᱤ ᱫᱤᱱ, ᱱᱚᱣᱟ ᱫᱚ ᱩᱫᱟᱦᱚᱨᱚᱱ᱾ ᱫᱤᱨᱜᱷᱚ ᱤ, ᱫᱤᱨᱜᱷᱚ ᱨᱮᱭᱟᱜ ᱤᱠᱟᱨ ᱫᱚ ᱱᱚᱝᱠᱟ᱾ ᱟᱫᱚ ᱩᱫᱟᱦᱚᱨᱚᱱ ᱠᱤ ᱟᱨ ᱫᱤᱯ᱾ ᱩ, ᱩ ᱨᱮᱭᱟᱜ ᱟᱠᱟᱨ ᱫᱚ ᱱᱚᱝᱠᱟ, ᱟᱫᱚ ᱠᱩ, ᱠᱩᱯ, ᱫᱷᱩᱯ᱾ ᱫᱤᱨᱜᱷᱚ, ᱚᱱᱟ ᱫᱚ ᱫᱤᱨᱜᱷᱚ ᱨᱮᱭᱟᱜ ᱤᱠᱟᱨ ᱠᱟᱱᱟ, ᱢᱟᱛᱨᱟ ᱡᱟᱦᱟᱸ ᱫᱚ, ᱴᱷᱤᱠ ᱜᱮᱭᱟ᱾ ᱫᱚ ᱠᱩ, ᱯᱷᱩᱞ, ᱵᱩᱞ, ᱵᱩᱞ᱾ ᱨᱤ, ᱨᱤ ᱨᱮᱭᱟᱜ ᱢᱟᱛᱨᱟ ᱫᱚ ᱱᱚᱝᱠᱟ, ᱛᱚᱠᱨᱤᱵᱟ, ᱱᱚᱣᱟ ᱫᱚ ᱩᱫᱟᱦᱚᱨᱚᱱ᱾ ᱮ, ᱮ ᱫᱚ ᱨᱮᱭᱟᱜ ᱮᱠᱟᱨ ᱫᱚ ᱢᱟᱛᱨᱟ ᱫᱚ ᱱᱚᱝᱠᱟ, ᱱᱚᱣᱟ ᱫᱚ ᱩᱫᱟᱦᱚᱨᱚᱱ ᱠᱟᱱᱟ, ᱠᱮ, ᱢᱮᱡᱽ᱾ ᱳᱭ, ᱳᱭ ᱨᱮᱭᱟᱜ ᱢᱟᱛᱨᱟ ᱫᱚ ᱱᱚᱝᱠᱟ, ᱱᱚᱣᱟ ᱫᱚ ᱠᱳᱭ, ᱵᱳᱴ, ᱱᱚᱣᱟ ᱫᱚ ᱳ, ᱳ ᱨᱮᱭᱟᱜ ᱢᱟᱛᱨᱟ ᱫᱚ ᱱᱚᱝᱠᱟ, ᱠᱳ, ᱢᱳᱨ᱾ ᱩᱫᱟᱦᱚᱨᱚᱱ᱾ ᱟᱫᱚ ᱳ, ᱳ ᱨᱮᱭᱟᱜ ᱢᱟᱛᱨᱟ ᱫᱚ ᱱᱚᱝᱠᱟ, ᱩᱫᱟᱦᱚᱨᱚᱱ, ᱳᱣᱟ᱾ ᱴᱷᱤᱠ ᱜᱮᱭᱟ? ᱱᱤᱛ ᱫᱚᱵᱚ ᱵᱟᱰᱟᱭᱟ ᱡᱮ ᱦᱤᱱᱫᱤ ᱢᱟᱛᱨᱟ ᱟᱨ ᱥᱟᱱᱛᱟᱞᱤ ᱢᱟᱛᱨᱟ ᱨᱮᱭᱟᱜ ᱯᱷᱟᱨᱟᱠ, ᱰᱤᱯᱷᱟᱨᱮᱱᱥ᱾ ᱛᱚ ᱱᱚᱣᱟ ᱫᱚ ᱦᱤᱱᱫᱤ ᱢᱟᱛᱨᱟ ᱟᱨ ᱱᱚᱣᱟ ᱫᱚ ᱥᱟᱱᱛᱟᱞᱤ ᱢᱟᱛᱨᱟ᱾ ᱵᱷᱟᱥᱟ ᱫᱚ, ᱦᱤᱱᱫᱤ ᱢᱟᱛᱨᱟ ᱨᱮᱭᱟᱜ ᱵᱷᱟᱥᱟ ᱫᱚ ᱦᱤᱱᱫᱤ ᱵᱷᱟᱥᱟ ᱠᱟᱱᱟ, ᱟᱨ ᱥᱟᱱᱛᱟᱞᱤ ᱢᱟᱛᱨᱟ ᱫᱚ ᱢᱟᱱᱮ ᱚᱞ ᱠᱚ ᱦᱩᱭᱩᱜᱼᱟ ᱥᱟᱱᱛᱟᱞᱤ ᱵᱷᱟᱥᱟ ᱛᱮ᱾ ᱱᱚᱣᱟ ᱫᱚ ᱦᱤᱱᱫᱤ ᱢᱟᱛᱨᱟ ᱫᱚ ᱚᱞᱚᱜᱚᱜᱼᱟ ᱦᱤᱱᱫᱤ ᱵᱷᱟᱥᱟ ᱛᱮ, ᱢᱟᱱᱮ ᱫᱮᱵᱽᱱᱟᱜᱚᱨᱤ ᱡᱟᱦᱟᱸ ᱵᱚᱱ ᱢᱮᱛᱟᱜ ᱠᱟᱱᱟ, ᱟᱨ ᱥᱟᱱᱛᱟᱞᱤ ᱢᱟᱛᱨᱟ ᱫᱚ ᱚᱞᱚᱜᱚᱜᱼᱟ ᱥᱟᱱᱛᱟᱞᱤ ᱵᱷᱟᱥᱟ ᱛᱮ᱾ ᱞᱤᱯᱤ ᱢᱮᱱ ᱞᱮᱠᱷᱟᱱ ᱦᱤᱱᱫᱤ ᱵᱷᱟᱥᱟ ᱥᱮ ᱦᱤᱱᱫᱤ ᱢᱟᱛᱨᱟ ᱨᱮᱭᱟᱜ, ᱦᱤᱱᱫᱤ ᱵᱷᱟᱥᱟ ᱨᱮᱭᱟᱜ ᱞᱤᱯᱤ ᱫᱚ ᱦᱩᱭᱩᱜ ᱠᱟᱱᱟ ᱟᱵᱩᱜᱤᱫᱟ, ᱟᱵᱩᱜᱤᱫᱟ ᱞᱤᱯᱤ᱾ ᱟᱨ ᱥᱟᱱᱛᱟᱞᱤ ᱵᱷᱟᱥᱟ ᱨᱮᱭᱟᱜ ᱞᱤᱯᱤ ᱫᱚ ᱚᱞ ᱪᱤᱠᱤ ᱞᱤᱯᱤ ᱠᱚ ᱢᱮᱛᱟᱜᱼᱟ᱾ ᱴᱷᱤᱠ ᱜᱮᱭᱟ? ᱢᱟᱛᱨᱟ ᱫᱚ ᱦᱤᱱᱫᱤ ᱵᱷᱟᱥᱟ ᱨᱮᱭᱟᱜ ᱡᱟᱦᱟᱸ ᱦᱤᱱᱫᱤ ᱢᱟᱛᱨᱟ ᱠᱮ ᱨᱩᱯ ᱢᱮ ᱞᱮᱠᱷᱟ ᱡᱟᱛᱟ ᱦᱮ, ᱴᱷᱤᱠ ᱜᱮᱭᱟ? ᱢᱟᱛᱨᱟ ᱠᱮ ᱨᱩᱯ ᱢᱮ ᱞᱮᱠᱷᱟ ᱡᱟᱛᱟ ᱦᱮ᱾ ᱦᱤᱱᱫᱤ ᱵᱷᱟᱥᱟ ᱫᱚ ᱢᱟᱱᱮ ᱚᱞ ᱠᱚ ᱦᱩᱭᱩᱜᱼᱟ ᱢᱟᱛᱨᱟ ᱨᱩᱯ ᱛᱮ, ᱟᱨ ᱥᱟᱱᱛᱟᱞᱤ ᱵᱷᱟᱥᱟ ᱫᱚᱵᱚ ᱚᱞᱟ ᱚᱠᱠᱷᱚᱨ ᱨᱩᱯ ᱛᱮ, ᱴᱷᱤᱠ ᱜᱮᱭᱟ? ᱞᱤᱠᱷᱱᱮ ᱠᱟ ᱛᱟᱨᱤᱠᱟ, ᱵᱮᱧᱡᱚᱱ ᱯᱞᱟᱥ ᱢᱟᱛᱨᱟ᱾ ᱢᱟᱱᱮ ᱱᱚᱰᱮ ᱫᱚ ᱵᱮᱧᱡᱚᱱ ᱵᱚᱨᱱᱚ ᱛᱟᱦᱮᱱᱟ ᱟᱨ ᱚᱱᱟ ᱥᱟᱞᱟᱜ ᱛᱮ ᱡᱟᱦᱟᱸ ᱢᱟᱛᱨᱟ, ᱤᱠᱟᱨ ᱠᱚ, ᱩᱠᱟᱨ, ᱟᱠᱟᱨ ᱠᱚ ᱞᱟᱹᱭ ᱠᱮᱫ ᱫᱚ ᱚᱱᱟ᱾ ᱟᱨ ᱱᱚᱰᱮ ᱫᱚ ᱵᱮᱧᱡᱚᱱ ᱥᱟᱞᱟᱜ ᱛᱮ ᱥᱚᱨᱚ, ᱡᱮᱢᱚᱱ ᱚ, ᱟ, ᱤ, ᱩ, ᱤ, ᱩ, ᱚᱱᱟ ᱠᱚ᱾ ᱱᱤᱦᱤᱛ ᱨᱩᱯ, ᱱᱤᱦᱤᱛ ᱥᱚᱨᱚ ᱢᱟᱱᱮ ᱫᱚ ᱱᱤᱦᱤᱛ ᱥᱚᱨᱚ ᱢᱮᱱᱟᱜᱼᱟ, ᱱᱚᱣᱟ ᱨᱮᱫᱚ ᱱᱤᱦᱤᱛ ᱥᱚᱨᱚ ᱵᱟᱹᱱᱩᱜᱼᱟ᱾ ᱢᱮᱱᱫᱚ ᱯᱨᱚᱛᱛᱮᱠᱴᱤ ᱵᱮᱧᱡᱚᱱ ᱨᱮ ᱚ ᱥᱚᱨᱚ ᱨᱮᱭᱟᱜ ᱞᱟᱜᱟᱜ ᱛᱟᱦᱮᱱᱟ, ᱚᱱᱟᱜᱮ ᱱᱤᱦᱤᱛ ᱥᱚᱨᱚ ᱠᱚ ᱢᱮᱛᱟᱜᱼᱟ᱾ ᱢᱮᱱᱠᱷᱟᱱ ᱥᱟᱱᱛᱟᱲᱤ ᱵᱷᱟᱥᱟ ᱨᱮᱫᱚ ᱠᱮᱪᱮᱫ ᱟᱲᱟᱝ ᱥᱮ ᱵᱮᱧᱡᱚᱱ ᱵᱚᱨᱱᱚ ᱫᱚ ᱡᱚᱛᱚ ᱵᱮᱧᱡᱚᱱ ᱨᱮᱭᱟᱜ ᱨᱮ ᱚ ᱥᱚᱨᱚ ᱫᱚ ᱵᱟᱝ ᱛᱟᱦᱮᱱᱟ, ᱚᱱᱟᱜᱮ ᱱᱤᱦᱤᱛ ᱥᱚᱨᱚ ᱠᱚ ᱢᱮᱛᱟᱜᱼᱟ᱾ ᱴᱷᱤᱠ ᱜᱮᱭᱟ᱾ ᱞᱤᱠᱷᱱᱮ ᱢᱮ ᱦᱤᱱᱫᱤ ᱵᱷᱟᱥᱟ ᱚᱞ ᱛᱮᱫᱚ ᱟᱹᱰᱤ ᱜᱟᱱ ᱱᱤᱭᱚᱢ ᱢᱮᱱᱟᱜᱼᱟ᱾ ᱢᱟᱱᱮ ᱚᱱᱟ ᱱᱤᱭᱚᱢ ᱠᱚ ᱵᱟᱢ ᱪᱮᱫ ᱞᱮᱠᱷᱟᱡ, ᱵᱟᱢ ᱵᱟᱰᱟᱭ ᱞᱮᱠᱷᱟᱡ ᱚᱞ ᱦᱚᱸ ᱵᱟᱝ ᱜᱟᱱᱚᱜᱼᱟ, ᱯᱟᱲᱦᱟᱣ ᱦᱚᱸ ᱵᱟᱝ ᱜᱟᱱᱚᱜᱼᱟ᱾ ᱴᱷᱤᱠ ᱜᱮᱭᱟ᱾ ᱢᱮᱱᱠᱷᱟᱱ ᱱᱚᱰᱮ ᱫᱚ ᱥᱚᱨᱚᱞ ᱟᱨ ᱥᱯᱚᱥᱴᱚ᱾ ᱦᱤᱱᱫᱤ ᱵᱷᱟᱥᱟ ᱚᱞ ᱨᱮᱫᱚ ᱟᱹᱰᱤ ᱥᱚᱦᱚᱡ ᱥᱚᱨᱚᱞ ᱜᱮᱭᱟ ᱟᱨ ᱥᱯᱚᱥᱴᱚ᱾ ᱴᱷᱤᱠ ᱜᱮᱭᱟ᱾ ᱚᱱᱟ ᱵᱳᱭᱜᱟᱱᱤᱠ ᱫᱷᱟᱨᱟ ᱞᱮᱠᱟ᱾ ᱚᱱᱟ ᱫᱚ ᱩᱫᱟᱦᱚᱨᱚᱱ, ᱦᱤᱱᱫᱤ ᱵᱷᱟᱥᱟ ᱨᱮᱭᱟᱜ ᱩᱫᱟᱦᱚᱨᱚᱱ, ᱦᱤᱱᱫᱤ, ᱚᱱᱟ ᱨᱮ ᱥᱚᱝᱥᱠᱨᱤᱛ, ᱵᱮᱝᱜᱚᱞᱤ, ᱛᱟᱢᱤᱞ, ᱛᱮᱞᱮᱜᱩ, ᱜᱩᱡᱽᱨᱟᱴᱤ, ᱟᱨᱦᱚᱸ ᱮᱢᱟᱱ ᱮᱢᱟᱱ ᱠᱚ ᱢᱮᱱᱟᱜᱼᱟ᱾ ᱟᱨ ᱥᱟᱱᱛᱟᱞᱤ ᱡᱟᱦᱟᱸ ᱢᱟᱛᱨᱟ ᱨᱮ ᱥᱟᱱᱛᱟᱞᱤ, ᱤᱝᱞᱤᱥ ᱟᱨ ᱞᱟᱛᱤᱱ ᱵᱷᱟᱥᱟ ᱨᱮᱭᱟᱜ ᱩᱫᱟᱦᱚᱨᱚᱱ ᱠᱟᱱᱟ᱾ ᱴᱷᱤᱠ ᱜᱮᱭᱟ᱾